ᱱᱩᱭ ᱯᱮ ᱧᱮᱞᱮ ᱠᱟᱱᱟ, ᱟᱲᱟᱜ ᱮ ᱦᱚᱫᱮᱜᱼᱟ, ᱢᱩᱱᱜᱟᱹ ᱟᱲᱟᱜ᱾ ᱛᱮᱦᱮᱧ ᱫᱚ ᱢᱩᱱᱜᱟᱹ ᱟᱲᱟᱜ ᱞᱮ ᱨᱟᱥᱮ ᱞᱟᱹᱜᱤᱫ᱾ ᱨᱟᱥᱮ ᱥᱮ ᱵᱚ ᱠᱚᱨᱦᱟᱭᱟ? ᱠᱚᱨᱦᱟ᱾ ᱡᱳᱨ ᱧᱚᱜ ᱞᱟᱹᱭ ᱢᱮ᱾ ᱠᱚᱨᱦᱟ᱾ ᱠᱚᱨᱦᱟᱭᱟ ᱵᱚ? ᱟᱪᱪᱷᱟ, ᱴᱷᱤᱠ ᱜᱮᱭᱟ, ᱞᱟᱹᱭ ᱠᱮᱫ ᱛᱟᱵᱚᱱᱟᱭ, ᱛᱮᱦᱮᱧ ᱫᱚ ᱵᱚ ᱠᱚᱨᱦᱟᱭᱟ᱾ ᱟᱨ ᱡᱩᱫᱤ ᱠᱚ ᱡᱚᱢ ᱠᱚ ᱦᱤᱡᱩᱜᱼᱟ, ᱡᱚᱢ ᱠᱚᱢ ᱮᱢᱟ ᱠᱚᱣᱟ ᱥᱮ ᱵᱟᱝᱟ? ᱞᱟᱹᱭ ᱧᱚᱜ ᱟᱠᱚ ᱢᱮ᱾ ᱢᱟ, ᱢᱟ, ᱞᱟᱹᱭ ᱧᱚᱜ ᱟᱠᱚ ᱢᱟ᱾ ᱮᱢᱟ ᱦᱩᱭᱩᱜᱼᱟ, ᱥᱮ ᱪᱮᱫ ᱮᱢᱚᱜ ᱦᱩᱭᱩᱜᱼᱟ? ᱦᱮᱸ, ᱴᱷᱤᱠ ᱜᱮᱭᱟ, ᱚᱱᱟ ᱯᱮ ᱟᱸᱡᱚᱢ ᱠᱮᱜᱼᱟ᱾ ᱡᱩᱫᱤ ᱱᱟ ᱦᱮᱡ ᱠᱟᱛᱮ ᱵᱟᱭ ᱮᱢᱟ ᱯᱮᱭᱟ ᱱᱟᱦᱟᱜ, ᱤᱧ ᱱᱟᱦᱟᱜ ᱞᱟᱹᱭᱟᱹᱧ ᱛᱟᱵᱚᱱ ᱯᱮ ᱡᱮ ᱵᱟᱭ ᱮᱢᱟ ᱞᱮᱭᱟ ᱢᱮᱱᱛᱮ᱾ ᱴᱷᱤᱠ ᱜᱮᱭᱟ, ᱟᱨ ᱫᱤᱠᱩ ᱫᱚᱠᱚ ᱞᱟᱹᱭᱟ ᱰᱟᱞ ᱠᱷᱟᱥᱤ, ᱟᱨ ᱟᱵᱚ ᱫᱚ ᱢᱩᱱᱜᱟᱹ ᱟᱲᱟᱜ᱾ ᱢᱟᱱᱮ ᱞᱟᱹᱭᱟᱠᱚ ᱫᱤᱠᱩ ᱫᱚ ᱰᱟᱞ ᱠᱷᱟᱥᱤ ᱟᱞᱮ, ᱵᱟᱠᱷᱟᱱ ᱠᱚ ᱞᱟᱹᱭᱟ ᱫᱤᱠᱩ ᱛᱮᱫᱚ ᱥᱩᱡᱽᱱᱟ ᱥᱟᱜ ᱥᱮ ᱪᱮᱫ ᱠᱚ ᱞᱟᱹᱭ ᱫᱚ᱾ ᱴᱷᱤᱠ ᱜᱮᱭᱟ, ᱛᱚ ᱫᱮᱞᱟ᱾ ᱠᱚᱞᱮᱡᱽ ᱮ ᱪᱟᱞᱟᱜ ᱞᱟᱹᱜᱤᱫ ᱛᱮ ᱟᱹᱰᱤ ᱡᱳᱨ ᱦᱚᱨᱚᱵᱚᱨᱚ ᱠᱟᱱᱟ, ᱚᱱᱟᱛᱮ ᱢᱟᱱᱮ ᱟᱹᱲᱤᱥ ᱟᱹᱲᱤᱥ ᱮ ᱦᱚᱦᱚᱫᱮᱜᱼᱟ, ᱵᱟᱹᱧ ᱜᱚᱲᱚᱣᱟᱭ ᱠᱟᱱᱟ ᱥᱮ, ᱨᱟᱹᱜᱤ ᱪᱟᱵᱟ ᱠᱟᱱᱟ, ᱨᱚᱲ ᱦᱚᱸ ᱵᱟᱭ ᱨᱚᱲᱮᱜᱼᱟ᱾ ᱟᱨ ᱟᱹᱰᱤ ᱜᱟᱱ ᱜᱮᱭᱟ ᱥᱮ, ᱚᱱᱟ ᱠᱷᱟᱹᱛᱤᱨ ᱞᱮ ᱮᱠᱞᱟ ᱛᱤᱱᱟᱹᱜ ᱛᱤᱧ ᱦᱚᱦᱚ ᱫᱟᱲᱮᱭᱟᱜᱼᱟ᱾ ᱨᱟᱹᱜᱤᱜ ᱠᱟᱱᱟ ᱥᱮᱢ ᱨᱟᱹᱜᱤᱜ ᱠᱟᱱᱟ? ᱦᱮᱸ? ᱤᱧ ᱨᱚᱲ ᱦᱚᱸ ᱵᱟᱭ ᱨᱚᱲᱟᱹᱧ ᱠᱟᱱᱟ᱾ ᱡᱟᱦᱟᱸ ᱛᱤᱨᱮ ᱨᱚᱲ ᱧᱚᱜ ᱟᱹᱧ ᱠᱟᱱᱟ ᱟᱨ ᱵᱟᱝᱠᱷᱟᱱ ᱵᱟᱝ᱾ ᱢᱟᱥᱮ ᱠᱚ ᱧᱮᱞ ᱧᱚᱜᱮᱭᱟ᱾ ᱢᱟᱢᱟ, ᱱᱤᱛᱚᱜ ᱩᱱᱠᱩ ᱨᱮᱦᱚᱸ ᱨᱚᱲ ᱵᱟᱲᱟ ᱠᱚ᱾ ᱦᱮᱸ, ᱦᱮᱸ᱾ ᱴᱷᱤᱠ ᱜᱮᱭᱟ᱾ ᱠᱚᱞᱮᱡᱽ ᱱᱟ ᱪᱟᱞᱟᱜ ᱥᱮ᱾ ᱦᱚᱨᱚᱵᱚᱨᱚ ᱨᱮ ᱢᱮᱱᱟᱭᱟ᱾ ᱛᱚ ᱡᱩᱫᱤ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱟᱹᱰᱤ ᱩᱥᱟᱹᱨᱟ ᱛᱮ ᱥᱟᱵᱥᱠᱨᱟᱭᱤᱵ ᱯᱮ᱾ ᱢᱟ ᱛᱚᱵᱮ ᱡᱚᱦᱟᱨ᱾ ᱛᱮᱦᱮᱧ ᱫᱚ ᱱᱤᱝᱠᱟᱹ ᱜᱮ᱾